ᱴᱷᱤᱠ ᱜᱮᱭᱟ, ᱛᱮᱦᱮᱧ ᱱᱚᱰᱮ ᱪᱮᱫ ᱠᱚ ᱵᱤᱥᱚᱭ ᱛᱮ ᱯᱨᱮᱥ ᱢᱤᱴ ᱯᱮ ᱫᱚᱦᱚ ᱠᱟᱫᱟ? ᱟᱪᱪᱷᱟ, ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱥᱟᱱᱛᱟᱞᱤ ᱱᱚᱨᱛᱷ ᱤᱥᱴ ᱨᱮᱱ ᱠᱟᱹᱢᱤᱭᱟᱹ ᱠᱚ ᱢᱟᱲᱟᱝ ᱨᱮ ᱡᱚᱦᱟᱨ ᱮᱢᱟ ᱯᱮ ᱠᱟᱱᱟ᱾ ᱛᱚᱵᱮ ᱛᱮᱦᱮᱧ ᱟᱞᱮ ᱱᱚᱣᱟ ᱚᱠᱟᱴᱟᱜ ᱯᱨᱮᱥ ᱢᱤᱴ ᱨᱮᱭᱟᱜ ᱡᱟᱹᱨᱩᱲ ᱨᱮᱭᱟᱜ ᱡᱚᱥ ᱢᱚᱛᱞᱚᱵ ᱫᱚ ᱱᱚᱣᱟ ᱜᱮ, ᱱᱚᱣᱟ ᱟᱞᱮ 13 ᱪᱤᱨᱟᱝ ᱨᱮ ᱨᱮᱥᱤᱯᱥᱚᱱ ᱠᱚᱢᱤᱴᱤ ᱥᱮ ᱚᱠᱟᱴᱟᱜ ᱫᱚ ᱱᱚᱣᱟ ᱥᱴᱤᱭᱟᱨᱤᱝ ᱠᱚᱢᱤᱴᱤ ᱨᱮᱭᱟᱜ ᱟᱹᱭᱩᱨ ᱛᱮ ᱟᱨ ᱥᱟᱱᱛᱟᱞ ᱥᱮᱞ ᱟᱨ ᱥᱟᱱᱛᱟᱞ ᱰᱮᱵᱷᱞᱚᱯᱢᱮᱱᱴ ᱠᱚᱢᱤᱴᱤ ᱟᱨ ᱢᱤᱢᱤᱫ ᱢᱟᱹᱡᱷᱤ ᱠᱚᱣᱟᱜ ᱟᱹᱭᱩᱨ ᱛᱮ ᱢᱤᱫᱴᱮᱱ ᱢᱟᱨᱟᱝ ᱡᱟᱯᱟᱣᱨᱟᱜ ᱞᱮ ᱵᱟᱨᱛᱤ ᱟᱠᱟᱫᱟ᱾ ᱚᱱᱟ ᱫᱚ ᱟᱢᱛᱚᱞᱟ ᱵᱟᱞᱟᱯᱟᱲᱟ ᱵᱩᱴᱤᱯᱟᱲᱟ ᱵᱚᱞ ᱴᱟᱺᱰᱤ ᱨᱮ᱾ ᱚᱸᱰᱮ ᱢᱟᱱᱮ ᱫᱤᱥᱚᱢ ᱦᱚᱲ ᱴᱷᱮᱱ ᱢᱤᱫᱴᱮᱡ ᱱᱮᱣᱛᱟ ᱞᱮ ᱫᱚᱦᱚᱭᱮᱫ ᱠᱟᱱᱟ ᱡᱮ ᱩᱱ ᱦᱤᱞᱳᱜ ᱛᱟᱹᱨᱤᱠᱷ ᱫᱚ ᱠᱟᱱᱟ 16 ᱛᱟᱹᱨᱤᱠᱷ, 16 ᱥᱮᱯᱴᱮᱢᱵᱚᱨ 2025᱾ ᱛᱚ ᱩᱱ ᱦᱤᱞᱳᱜ ᱫᱤᱱ ᱵᱮᱲᱟ 1 ᱵᱟᱡᱟ ᱚᱠᱛᱮ ᱨᱮ ᱟᱵᱚᱨᱮᱱ ᱱᱚᱣᱟ UPPL ᱫᱚᱞ ᱨᱮᱱ ᱟᱹᱰᱤ ᱢᱟᱱᱚᱛᱟᱱ ᱯᱨᱚᱢᱳᱫ ᱵᱚᱲᱚ ᱢᱟᱦᱟᱥᱚᱭ ᱥᱮᱴᱮᱨᱮ ᱛᱟᱦᱮᱱᱟ᱾ ᱤᱱᱟᱹ ᱥᱟᱶ ᱥᱮᱞᱮᱫ ᱛᱮ ᱟᱵᱚ ᱫᱤᱥᱚᱢ ᱦᱚᱲ ᱨᱟᱹᱥᱠᱟᱹ ᱦᱚᱪᱚ ᱵᱚᱱ ᱞᱟᱹᱜᱤᱫ ᱛᱮ ᱳᱭᱮᱥᱴ ᱵᱮᱝᱜᱚᱞ ᱠᱷᱚᱱ ᱱᱟᱢᱰᱟᱠ ᱤᱱᱴᱟᱨᱱᱮᱥᱱᱮᱞ ᱥᱤᱝᱜᱟᱨ ᱨᱟᱛᱤᱱ ᱠᱤᱥᱠᱩ ᱚᱱᱟᱨᱮ ᱥᱮᱞᱮᱫ ᱮ ᱛᱟᱦᱮᱱᱟ᱾ ᱚᱱᱟᱛᱮ ᱟᱞᱮ ᱯᱟᱦᱴᱟ ᱥᱮᱫ ᱠᱷᱚᱱ ᱫᱤᱥᱚᱢ ᱦᱚᱲ ᱴᱷᱮᱱ ᱱᱮᱣᱛᱟ ᱛᱟᱦᱮᱱ ᱠᱟᱱᱟ, ᱡᱮᱢᱚᱱ ᱡᱟᱠ ᱡᱚᱢᱚᱠ ᱚᱱᱟ ᱡᱟᱯᱟᱣᱨᱟᱜ ᱨᱮ ᱥᱮᱞᱮᱫ ᱯᱮ ᱛᱟᱦᱮᱱ ᱛᱟᱵᱚᱱᱟ᱾ ᱡᱚᱦᱟᱨ, ᱤᱧ ᱜᱮ ᱨᱟᱛᱷᱤᱱ ᱠᱤᱥᱠᱩ᱾ ᱫᱟᱨᱟᱭ ᱠᱟᱱ 16 ᱥᱮᱯᱴᱮᱢᱵᱚᱨ 2025 ᱥᱮᱴᱮᱨᱤᱧ ᱛᱟᱦᱮᱱ ᱠᱟᱱ ᱛᱟᱵᱚᱱᱟ᱾ ᱵᱷᱮᱱᱩ ᱟᱢᱛᱚᱞᱟ ᱵᱟᱞᱟᱯᱟᱲᱟ ᱵᱷᱩᱴᱤᱭᱟᱯᱟᱲᱟ, PS ᱜᱩᱨᱩᱵᱷᱟᱥᱟ, ᱥᱤᱫᱽᱞᱤ, ᱰᱤᱥᱴᱨᱤᱠᱴ ᱪᱤᱨᱟᱝ, BTR Assam, pin code 783373᱾ ᱡᱚᱛᱚ ᱦᱚᱲ ᱤᱧ ᱥᱮᱫ ᱠᱷᱚᱡ ᱜᱩᱱ ᱢᱟᱱᱚᱛ ᱡᱚᱦᱟᱨ᱾ ᱟᱹᱰᱤ ᱟᱭᱢᱟ ᱫᱤᱱ ᱯᱚᱨ ᱟᱵᱟᱨ ᱥᱮᱴᱮᱨᱮᱫ ᱠᱟᱱ ᱛᱟᱵᱚᱱᱟᱹᱧ ᱟᱯᱮ ᱱᱩᱱᱟᱹᱜ ᱢᱚᱡᱽ ᱫᱤᱥᱚᱢ ᱛᱮ᱾ ᱡᱚᱛᱚ ᱦᱚᱲ ᱤᱧ ᱥᱮᱫ ᱠᱷᱚᱡ ᱱᱮᱣᱛᱟ ᱜᱤᱨᱟᱹᱧ ᱮᱢᱟᱯᱮ ᱠᱟᱱᱟ᱾ ᱥᱮᱨᱮᱧ ᱟᱵᱚᱱ, ᱨᱟᱹᱥᱠᱟᱹᱭᱟᱵᱚᱱ, ᱦᱚᱲ ᱦᱚᱯᱚᱱᱟᱜ ᱵᱷᱟᱹᱞᱟᱹᱭ, ᱥᱟᱱᱛᱟᱞ ᱥᱚᱢᱟᱡᱽ ᱨᱮᱭᱟᱜ ᱦᱚᱠ ᱟᱹᱭᱫᱟᱹᱨᱤ ᱟᱵᱚ ᱦᱟᱛᱟᱣ ᱦᱩᱭᱩᱜ ᱛᱟᱵᱚᱱᱟ᱾ ᱟᱨ ᱱᱚᱣᱟ ᱠᱷᱟᱹᱛᱤᱨ ᱛᱮᱜᱮ ᱤᱧ ᱟᱹᱰᱤ ᱥᱟᱺᱜᱤᱧ ᱠᱷᱚᱡ ᱯᱮ ᱱᱮᱣᱛᱟ ᱤᱫᱤᱭᱮᱫᱤᱧ᱾ ᱤᱧ ᱥᱮᱫ ᱠᱷᱚᱡ ᱟᱹᱰᱤ ᱟᱹᱰᱤ ᱢᱟᱱ ᱢᱟᱱᱚᱛ ᱡᱚᱦᱟᱨ ᱟᱨ ᱫᱩᱞᱟᱹᱲᱤᱧ ᱪᱟᱞ ᱟᱯᱮ ᱠᱟᱱᱟ᱾ ᱧᱟᱯᱟᱢ ᱦᱩᱭᱩᱜ ᱠᱟᱱᱟ ᱫᱟᱨᱟᱭ ᱠᱟᱱ 16 ᱥᱮᱯᱴᱮᱢᱵᱚᱨ 2025 ᱦᱤᱞᱳᱜ᱾ ᱡᱚᱛᱚ ᱦᱚᱲ ᱥᱮᱴᱮᱨ ᱞᱟᱹᱜᱤᱫ ᱤᱧ ᱱᱮᱦᱚᱨ ᱟᱯᱮ ᱠᱟᱱᱟ᱾ ᱡᱚᱦᱟᱨ᱾